ᱠᱚᱜᱮ ᱡᱚᱦᱟᱨ, ᱤᱧ ᱜᱮ ᱞᱚᱠᱷᱤᱱᱫᱚᱨ ᱦᱮᱢᱵᱨᱚᱢ᱾ ᱛᱮᱦᱮᱧ ᱟᱯᱮ ᱠᱚ ᱛᱟᱞᱟᱨᱮ ᱢᱤᱫ ᱟᱹᱰᱤ ᱱᱟᱯᱟᱭ ᱠᱟᱹᱦᱱᱤ ᱟᱹᱜᱩ ᱟᱛᱮ ᱤᱧ ᱥᱮᱴᱮᱨ ᱟᱠᱟᱱᱟ᱾ ᱚᱱᱟᱜᱮ ᱫᱮᱞᱟ ᱵᱚᱱ ᱟᱸᱡᱚᱢ ᱥᱟᱸᱜᱮᱭᱟ᱾ ᱢᱤᱫ ᱚᱠᱛᱚ ᱨᱮᱭᱟᱜ ᱠᱟᱛᱷᱟ ᱛᱟᱦᱮᱸ ᱠᱟᱱᱟ, ᱢᱤᱫ ᱠᱩᱲᱤ ᱦᱚᱯᱚᱱ ᱟᱡ ᱵᱟᱵᱟᱭ ᱠᱩᱞᱤᱭᱮ ᱠᱟᱱᱟ, "ᱵᱟᱵᱟ, ᱟᱢ ᱡᱟᱦᱟᱸ ᱛᱤᱥ ᱤᱧ ᱠᱷᱟᱹᱛᱤᱨᱮᱢ ᱨᱟᱜ ᱟᱠᱟᱫᱟ?" ᱩᱱᱤ ᱠᱩᱲᱤ ᱦᱚᱯᱚᱱᱟᱜ ᱠᱩᱠᱞᱤ ᱨᱮᱭᱟᱜ ᱠᱟᱨᱚᱱ ᱫᱚ ᱟᱡ ᱵᱟᱵᱟ ᱛᱤᱥ ᱦᱚᱸ ᱨᱟᱨᱟᱜ ᱵᱟᱭ ᱧᱮᱞ ᱟᱠᱟᱫᱮᱭᱟ, ᱚᱱᱟᱛᱮᱭ ᱠᱩᱞᱤᱭᱮ ᱠᱟᱱᱟ᱾ ᱱᱚᱣᱟ ᱠᱩᱠᱞᱤ ᱨᱮᱭᱟᱜ ᱛᱮᱞᱟ ᱟᱡ ᱵᱟᱵᱟ ᱞᱟᱹᱭ ᱠᱮᱜᱼᱟᱭ, "ᱢᱤᱫ ᱚᱱᱠᱟᱱ ᱚᱠᱛᱚ ᱛᱟᱦᱮᱸ ᱠᱟᱱᱟ, ᱡᱟᱦᱟᱸ ᱦᱤᱞᱳᱜ ᱤᱧ ᱟᱢ ᱠᱷᱟᱹᱛᱤᱨ ᱤᱧ ᱨᱟᱜ ᱞᱮᱜᱼᱟ᱾" ᱚᱱᱟ ᱠᱟᱛᱷᱟ ᱟᱸᱡᱚᱢ ᱠᱟᱛᱮ ᱩᱱᱤ ᱠᱩᱲᱤ ᱦᱚᱯᱚᱱ ᱵᱟᱲᱟᱭ ᱥᱟᱱᱟ ᱠᱮᱫᱮᱭᱟ ᱡᱮ ᱚᱱᱠᱟᱱ ᱪᱮᱫ ᱚᱠᱛᱚ ᱛᱟᱦᱮᱸ ᱠᱟᱱᱟ, ᱡᱟᱦᱟᱸ ᱦᱤᱞᱳᱜ ᱤᱧ ᱵᱟᱵᱟᱭ ᱨᱟᱜ ᱞᱮᱭᱟ ᱤᱧ ᱠᱷᱟᱹᱛᱤᱨ᱾ ᱟᱫᱚ ᱟᱡ ᱵᱟᱵᱟᱭ ᱞᱟᱹᱭᱟᱭ ᱠᱟᱱᱟ ᱚᱱᱟ ᱚᱠᱛᱚ ᱨᱮᱭᱟᱜ ᱠᱟᱛᱷᱟ᱾ ᱚᱱᱟ ᱚᱠᱛᱚ ᱛᱟᱦᱮᱸ ᱠᱟᱱᱟ ᱡᱚᱠᱷᱚᱱ ᱟᱢ 10 ᱪᱟᱸᱫᱚᱢ ᱦᱩᱭ ᱞᱮᱱ ᱛᱟᱦᱮᱸ ᱠᱟᱱᱟ᱾ ᱢᱤᱫ ᱫᱤᱱ ᱟᱢ ᱥᱟᱢᱟᱝ ᱨᱮ ᱯᱮᱭᱟ ᱡᱤᱱᱤᱥᱤᱧ ᱫᱚᱦᱚ ᱞᱮᱜᱼᱟ, ᱢᱤᱫ ᱫᱚ ᱱᱚᱱᱚᱞ, ᱢᱤᱫ ᱫᱚ ᱠᱟᱹᱣᱰᱤ ᱟᱨ ᱢᱤᱫ ᱫᱚ ᱯᱩᱛᱲᱟᱹ᱾ ᱤᱧ ᱵᱟᱲᱟᱭ ᱥᱟᱱᱟᱧ ᱠᱟᱱ ᱛᱟᱦᱮᱱᱟ, ᱱᱚᱣᱟ ᱠᱚ ᱡᱤᱱᱤᱥ ᱢᱩᱫᱽᱨᱮ ᱟᱢ ᱚᱠᱟ ᱡᱟᱹᱥᱛᱤᱢ ᱠᱩᱥᱤᱭᱟᱜᱼᱟ᱾ ᱱᱚᱱᱚᱞ ᱫᱚ ᱵᱩᱫᱽᱫᱷᱤ ᱨᱮᱭᱟᱜ ᱩᱯᱨᱩᱢ ᱠᱟᱱᱟ, ᱠᱟᱹᱣᱰᱤ ᱫᱚ ᱫᱷᱚᱱ ᱨᱮᱭᱟᱜ ᱩᱯᱨᱩᱢ ᱠᱟᱱᱟ, ᱟᱨ ᱯᱩᱛᱲᱟᱹ ᱫᱚ ᱨᱟᱹᱥᱠᱟᱹ ᱨᱮᱭᱟᱜ ᱩᱯᱨᱩᱢ ᱠᱟᱱᱟ᱾ ᱟᱨ ᱤᱧ ᱫᱚ ᱟᱢ ᱥᱟᱢᱟᱝ ᱨᱤᱧ ᱫᱩᱲᱩᱵ ᱠᱟᱛᱮᱧ ᱧᱮᱞᱮᱫ ᱢᱮ ᱛᱟᱦᱮᱸᱫ ᱡᱮ ᱟᱢ ᱟᱢᱟᱜ ᱯᱟᱹᱣᱲᱤ ᱚᱠᱟ ᱥᱮᱫ ᱮᱢ ᱞᱟᱦᱟᱭᱟ᱾ ᱠᱤᱪᱷᱩ ᱜᱷᱟᱹᱲᱤᱠ ᱟᱢ ᱚᱱᱟ ᱡᱤᱱᱤᱥᱮᱢ ᱧᱮᱞᱮᱫ ᱛᱟᱦᱮᱸᱫ᱾ ᱚᱱᱟ ᱛᱟᱭᱚᱢ ᱟᱢ ᱜᱚᱱᱴᱷᱮ ᱨᱮᱭᱟᱜ ᱫᱟᱲᱮᱛᱮ ᱠᱟᱰᱟ ᱠᱟᱰᱟ ᱛᱮ ᱢᱟᱲᱟᱝ ᱥᱮᱫ ᱮᱢ ᱞᱟᱦᱟᱭᱮᱱᱟ, ᱢᱮᱱᱠᱷᱟᱱ ᱞᱟᱦᱟ ᱥᱮᱫ ᱪᱟᱞᱟᱣ ᱠᱟᱛᱮ ᱚᱱᱟ ᱡᱤᱱᱤᱥ ᱟᱢᱟᱜ ᱛᱤ ᱛᱮ ᱥᱟᱦᱟ ᱠᱟᱛᱮ ᱤᱧᱟᱹᱜ ᱠᱚᱞᱮ ᱨᱮᱢ ᱦᱮᱡ ᱮᱱᱟ᱾ ᱚᱱᱟᱜᱮ ᱚᱱᱠᱟᱱ ᱚᱠᱛᱚ ᱛᱟᱦᱮᱸ ᱠᱟᱱᱟ, ᱡᱟᱦᱟᱸ ᱦᱤᱞᱳᱜ ᱤᱧ ᱟᱢ ᱠᱷᱟᱹᱛᱤᱨᱤᱧ ᱨᱟᱜ ᱞᱮᱜᱼᱟ᱾ ᱚᱱᱟ ᱟᱸᱡᱚᱢ ᱠᱟᱛᱮ ᱩᱱᱤ ᱠᱩᱲᱤ ᱦᱚᱯᱚᱱᱟᱜ ᱢᱮᱫ ᱠᱷᱚᱱᱟᱜ ᱢᱮᱫ ᱫᱟᱜ ᱜᱮ ᱡᱚᱨᱚᱭᱮᱱᱟ᱾ ᱟᱥᱟᱭᱮᱫᱟᱹᱧ ᱛᱮᱦᱮᱧᱟᱜ ᱱᱚᱣᱟ ᱵᱷᱤᱰᱤᱭᱳ ᱯᱮ ᱠᱩᱥᱤᱭᱟᱫᱟ, ᱮᱱᱠᱷᱟᱱ ᱞᱟᱭᱤᱠ ᱛᱟᱵᱚᱱ ᱯᱮ ᱟᱨ ᱥᱟᱶᱛᱮ ᱥᱮᱭᱟᱨ ᱛᱟᱵᱚᱱ ᱯᱮ᱾ ᱪᱮᱱᱮᱞ ᱨᱮᱵᱚᱱ ᱱᱟᱣᱟ ᱜᱮ ᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ ᱟᱨ ᱥᱟᱶᱛᱮ ᱚᱱᱟ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ ᱯᱮ᱾ ᱮᱱᱠᱷᱟᱱ ᱟᱨᱦᱚᱸ ᱱᱚᱝᱠᱟᱱᱟᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱥᱟᱱᱟᱢ ᱠᱷᱚᱱ ᱞᱟᱦᱟ ᱯᱮ ᱧᱟᱢ ᱛᱟᱵᱚᱱᱟ᱾ ᱟᱨ ᱦᱟᱸ, ᱵᱩᱜᱤ ᱵᱟᱹᱲᱤᱡ ᱠᱚᱢᱮᱱᱴ ᱟᱞᱚ ᱯᱮ ᱦᱤᱲᱤᱧᱟ᱾ ᱟᱨᱦᱚᱸ ᱧᱟᱯᱟᱢ ᱟᱵᱚᱱ ᱫᱚᱥᱟᱨ ᱟᱠᱷᱲᱟ ᱨᱮ, ᱛᱟᱺᱜᱤ ᱨᱮᱵᱚᱱ ᱛᱟᱦᱮᱱ ᱢᱟ᱾ ᱢᱟ ᱮᱱᱠᱷᱟᱱ ᱢᱩᱪᱟᱹᱫ ᱵᱮᱲᱟ ᱨᱮ ᱟᱨ ᱢᱤᱫ ᱫᱷᱟᱣ ᱞᱟᱥᱟᱲᱦᱮᱫ ᱡᱚᱦᱟᱨ᱾